ᱦᱮᱞᱳ ᱯᱷᱨᱮᱱᱰ, ᱤᱧ ᱥᱚᱠ, ᱟᱯᱮ ᱯᱮ ᱧᱮᱞᱮᱜᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱛᱮᱦᱮᱧ ᱟᱯᱮ ᱴᱷᱮᱱ ᱟᱹᱜᱩ ᱥᱮᱴᱮᱨ ᱟᱠᱟᱫ ᱟᱹᱧ ᱢᱤᱫ ᱵᱷᱤᱰᱤᱭᱳ, ᱡᱟᱦᱟᱸ ᱠᱤ ᱚᱱᱟ ᱵᱷᱤᱰᱤᱭᱳ ᱨᱮ ᱤᱧ ᱟᱯᱮᱧ ᱞᱟᱹᱭ ᱟᱠᱟᱫ ᱯᱮᱭᱟ, ᱟᱯᱮᱭᱟᱜ ᱩᱵ ᱠᱚ ᱡᱩᱫᱤ ᱧᱩᱨᱩᱜ ᱠᱟᱱᱟ ᱟᱨ ᱵᱟᱭ ᱡᱤᱞᱤᱧᱚᱜ ᱠᱟᱱᱟ, ᱟᱯᱮ ᱡᱤᱞᱤᱧ ᱥᱟᱱᱟᱭᱮᱫ ᱯᱮᱭᱟ ᱡᱮ ᱟᱯᱮᱭᱟᱜ ᱩᱵ ᱡᱮᱢᱛᱤ ᱟᱯᱮᱭᱟᱜ ᱰᱟᱸᱰᱟ ᱛᱮ ᱦᱩᱭ ᱠᱚᱜ ᱢᱟ, ᱵᱟᱝ ᱠᱟᱴᱟ ᱛᱮ ᱥᱮᱴᱮᱨᱚᱜ ᱢᱟ, ᱵᱟᱝ ᱰᱷᱮᱨ ᱫᱷᱟᱨᱟ ᱧᱮᱞᱚᱜ ᱢᱟ᱾ ᱛᱚ ᱡᱩᱫᱤ ᱟᱯᱮᱭᱟᱜ ᱩᱵ ᱡᱩᱫᱤ ᱰᱷᱮᱨ ᱫᱷᱟᱨᱟ ᱧᱮᱞ ᱥᱟᱱᱟ ᱦᱚᱪᱚᱭᱮᱫ ᱯᱮᱭᱟ ᱠᱤ ᱵᱟᱝ ᱡᱤᱞᱤᱧ ᱥᱟᱱᱟ ᱦᱚᱪᱚᱭᱮᱫ ᱯᱮᱭᱟ, ᱛᱚ ᱟᱯᱮ ᱱᱚᱣᱟ ᱵᱷᱤᱰᱤᱭᱳ ᱮᱦᱚᱵ ᱠᱷᱚᱱᱟᱜ ᱢᱩᱪᱟᱹᱫ ᱧᱮᱞ ᱯᱮ᱾ ᱛᱚ ᱚᱠᱚᱭ ᱠᱚ ᱡᱩᱫᱤ ᱩᱵ ᱛᱟᱠᱚ ᱵᱟᱹᱪᱩᱜ ᱟᱹᱱᱤᱡ, ᱛᱚ ᱪᱟᱨᱟ ᱪᱟᱨᱟ ᱜᱮᱭᱟ ᱠᱚ, ᱩᱱᱠᱩᱣᱟᱜ ᱦᱚᱸ ᱱᱚᱣᱟ ᱵᱷᱤᱰᱤᱭᱳ ᱧᱮᱞ ᱢᱟᱠᱚ, ᱡᱮ ᱩᱱᱠᱩᱣᱟᱜ ᱦᱚᱸ ᱱᱚᱣᱟ ᱵᱷᱤᱰᱤᱭᱳ ᱨᱮ ᱤᱧ ᱠᱚᱵᱷᱚᱨ ᱟᱠᱟᱫ ᱟᱹᱧ᱾ ᱟᱨ ᱡᱟᱦᱟᱸᱭ ᱠᱚ ᱱᱤᱥᱟᱹ ᱫᱟᱲᱦᱤ ᱠᱚ ᱡᱩᱫᱤ ᱵᱟᱭ ᱚᱰᱚᱠᱚᱜ ᱠᱟᱱᱟ, ᱛᱚ ᱩᱱᱠᱩᱣᱟᱜ ᱞᱟᱹᱜᱤᱫ ᱦᱚᱸ ᱱᱚᱣᱟ ᱵᱷᱤᱰᱤᱭᱳ ᱠᱚᱵᱷᱚᱨ ᱟᱠᱟᱱᱟ᱾ ᱛᱚ ᱟᱯᱮ ᱡᱚᱛᱚ ᱦᱚᱲ ᱧᱮᱞ ᱯᱮ, ᱡᱟᱦᱟᱸ ᱠᱤ ᱱᱚᱣᱟ ᱵᱷᱤᱰᱤᱭᱳ ᱟᱯᱮ ᱟᱹᱰᱤ ᱵᱮᱥ ᱦᱩᱭ ᱠᱚᱜᱼᱟ ᱟᱯᱮ ᱞᱟᱹᱜᱤᱫ᱾ ᱡᱟᱦᱟᱸ ᱩᱵ ᱡᱩᱫᱤ ᱟᱯᱮ ᱚᱰᱚᱠ ᱥᱟᱱᱟᱭᱮᱫ ᱯᱮᱭᱟ, ᱡᱟᱦᱟᱸ ᱩᱵ ᱵᱟᱭ ᱚᱰᱚᱠᱚᱜ ᱠᱟᱱᱟ, ᱱᱤᱥᱟᱹ ᱨᱮ ᱡᱩᱫᱤ ᱩᱵ ᱵᱟᱭ ᱚᱰᱚᱠᱚᱜ ᱠᱟᱱᱟ, ᱟᱯᱮ ᱱᱤᱥᱟᱹ ᱨᱮᱦᱚᱸ ᱯᱮ ᱚᱰᱚᱠ ᱯᱮᱭᱟ, ᱫᱟᱲᱦᱤ ᱨᱮ ᱡᱩᱫᱤ ᱩᱵ ᱵᱟᱭ ᱚᱰᱚᱠᱚᱜ ᱠᱟᱱᱟ, ᱚᱱᱟ ᱟᱯᱮ ᱚᱰᱚᱠ ᱯᱮᱭᱟ ᱯᱮ᱾ ᱟᱨ ᱟᱯᱮ ᱡᱩᱫᱤ ᱪᱟᱨᱨᱟ ᱜᱮᱭᱟ ᱯᱮ, ᱟᱯᱮ ᱪᱟᱨᱨᱟ ᱜᱮ ᱨᱮᱦᱚᱸ ᱯᱮ ᱱᱚᱣᱟ ᱵᱷᱤᱰᱤᱭᱳ ᱧᱮᱞ ᱯᱮ, ᱟᱯᱮ ᱩᱵ ᱟᱨ ᱜᱮ ᱚᱰᱚᱠᱚᱜᱼᱟ, ᱚᱰᱚᱠ ᱯᱮᱭᱟ ᱯᱮ᱾ ᱟᱨ ᱚᱠᱚᱭᱟᱜ ᱡᱩᱫᱤ ᱩᱵ ᱵᱟᱭ ᱡᱤᱞᱤᱧᱚᱜ ᱠᱟᱱᱟ, ᱮᱱᱠᱷᱟᱱ ᱟᱯᱮ ᱱᱚᱣᱟ ᱵᱷᱤᱰᱤᱭᱳ ᱧᱮᱞ ᱯᱮ, ᱱᱚᱣᱟ ᱵᱷᱤᱰᱤᱭᱳ ᱨᱮᱜᱮ ᱤᱧ ᱞᱟᱹᱭ ᱟᱠᱟᱫ ᱯᱮᱭᱟ, ᱟᱯᱮ ᱦᱚᱸ ᱩᱵ ᱯᱮ ᱡᱤᱞᱤᱧ ᱯᱮᱭᱟ᱾ ᱛᱚ ᱫᱮᱞᱟ ᱵᱚ, ᱤᱧ ᱚᱥᱚᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱵᱚ ᱥᱟᱵᱥᱠᱨᱟᱭᱤᱵ ᱟᱠᱟᱫ ᱛᱟᱵᱚᱱ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱨᱮ ᱠᱞᱤᱠ ᱠᱟᱜ ᱢᱟ᱾ ᱛᱚ ᱫᱮᱞᱟ ᱵᱚ, ᱤᱧ ᱤᱫᱤ ᱯᱮᱭᱟ ᱡᱟᱦᱟᱸ ᱠᱤ ᱤᱧ ᱞᱟᱹᱭ ᱟᱠᱟᱫ ᱯᱮᱭᱟ, ᱩᱵ ᱡᱤᱞᱤᱧᱟ ᱵᱟᱝ ᱩᱵ ᱚᱰᱚᱠᱟ᱾ ᱛᱚ ᱫᱮᱞᱟ ᱵᱚ, ᱯᱩᱭᱞᱩ ᱟᱯᱮ ᱵᱨᱟᱣᱡᱟᱨ ᱨᱮ ᱥᱮᱱᱚᱜ ᱯᱮ᱾ ᱵᱨᱟᱣᱡᱟᱨ ᱨᱮ ᱥᱮᱱ ᱠᱟᱛᱮ ᱟᱯᱮ ᱱᱚᱰᱮ ᱥᱟᱨᱪ ᱟᱯᱮ ᱟᱹᱫᱤᱵᱟᱹᱥᱤ ᱵᱤᱫᱽᱭᱟ ᱦᱟᱨᱵᱟᱞ ᱦᱮᱭᱟᱨ ᱚᱭᱮᱞ, ᱚᱱᱟ ᱯᱮ ᱠᱞᱤᱠᱟ᱾ ᱱᱚᱣᱟ ᱫᱚ ᱥᱤᱫᱷᱟᱹ ᱟᱵᱚ ᱟᱹᱫᱤᱵᱟᱹᱥᱤ ᱦᱚᱲ ᱠᱚᱜᱮ ᱠᱚ ᱵᱮᱱᱟᱣᱮᱫᱼᱟ᱾ ᱛᱚ ᱩᱱᱠᱩ ᱠᱚᱜᱮ ᱱᱚᱣᱟ ᱠᱚ ᱵᱮᱱᱟᱣ ᱟᱠᱟᱫᱟ᱾ ᱛᱚ ᱫᱮᱞᱟ ᱵᱚ, ᱟᱯᱮ ᱧᱮᱞ ᱯᱮ, ᱟᱯᱮ ᱪᱮᱫ ᱞᱮᱠᱟ ᱨᱮ ᱚᱱᱞᱟᱭᱤᱱ ᱛᱮ ᱟᱯᱮ ᱯᱮ ᱚᱰᱟᱨ ᱠᱮᱭᱟ ᱟᱨ ᱟᱯᱮ ᱠᱮᱥ ᱚᱱ ᱰᱮᱞᱤᱵᱷᱟᱨᱤ ᱦᱚᱸ ᱟᱯᱮ ᱯᱮ ᱧᱟᱢ ᱠᱮᱭᱟ᱾ ᱟᱨ ᱟᱯᱮ ᱟᱢᱟᱡᱚᱱ ᱨᱮᱦᱚᱸ ᱯᱮ ᱧᱟᱢ ᱠᱮᱭᱟ, ᱯᱷᱞᱤᱯᱠᱟᱨᱴ ᱨᱮᱦᱚᱸ ᱯᱮ ᱧᱟᱢ ᱠᱮᱭᱟ᱾ ᱛᱚ ᱫᱮᱞᱟ ᱵᱚ, ᱟᱯᱮ ᱪᱮᱛᱟᱱ ᱨᱮ ᱡᱟᱦᱟᱸ ᱢᱮᱱᱟᱜᱼᱟ ᱟᱹᱫᱤᱵᱟᱹᱥᱤ ᱦᱟᱨᱵᱟᱞ ᱚᱭᱮᱞ, ᱚᱱᱟ ᱨᱮ ᱟᱯᱮ ᱠᱞᱤᱠ ᱯᱮ᱾ ᱚᱱᱟᱨᱮ ᱠᱞᱤᱠ ᱠᱮᱫ ᱛᱮ ᱛᱚ ᱟᱯᱮ ᱱᱚᱝᱠᱟ ᱤᱱᱴᱟᱨᱯᱷᱮᱥ ᱧᱟᱢ ᱟᱯᱮᱭᱟ᱾ ᱱᱚᱣᱟ ᱨᱮᱱᱟᱜ ᱜᱚᱱᱚᱝ ᱦᱩᱭᱩᱜ ᱠᱟᱱᱟ 600 ᱠᱷᱚᱱᱟᱜ 1999 ᱵᱷᱤᱛᱨᱤ ᱨᱮ ᱛᱟᱦᱮᱸ ᱠᱚᱜᱼᱟ᱾ 1 ᱠᱮᱡᱤ ᱢᱮᱱᱟᱜᱼᱟ, 250 ml ᱢᱮᱱᱟᱜᱼᱟ, 500 ml ᱢᱮᱱᱟᱜᱼᱟ᱾ ᱟᱯᱮ ᱱᱚᱣᱟ ᱪᱮᱫ ᱞᱮᱠᱟ ᱯᱮ ᱚᱰᱟᱨ ᱠᱮᱭᱟ? ᱛᱚ ᱫᱮᱞᱟ ᱵᱚᱱ ᱧᱮᱞ ᱢᱟ᱾ ᱟᱯᱮ ᱯᱩᱭᱞᱩ ᱧᱮᱞ ᱧᱚᱜ ᱢᱟ ᱪᱮᱫ ᱞᱮᱠᱟ ᱦᱩᱭᱩᱜ ᱠᱟᱱᱟ᱾ ᱛᱚ ᱧᱮᱞ ᱢᱟ, ᱢᱤᱫᱴᱤᱡ ᱦᱚᱲᱟᱜ ᱩᱵ ᱡᱤᱞᱤᱧ ᱜᱮᱭᱟ, ᱢᱤᱫᱴᱤᱡ ᱦᱚᱲᱟᱜ ᱩᱵ ᱠᱷᱟᱴᱚ ᱜᱮᱭᱟ᱾ ᱛᱚ ᱱᱚᱣᱟ ᱟᱹᱫᱤᱵᱟᱹᱥᱤ ᱟᱭᱥᱟ ᱦᱮᱨᱵᱟᱞ ᱦᱮᱭᱟᱨ ᱚᱭᱮᱞ ᱤᱫᱤ ᱠᱟᱛᱮ ᱜᱮ ᱦᱩᱭ ᱠᱟᱱᱟ᱾ ᱛᱚ ᱫᱟ ᱟᱯᱮ ᱪᱮᱫ ᱞᱮᱠᱟ ᱯᱮ ᱚᱰᱟᱨ ᱠᱮᱭᱟ? ᱛᱚ ᱱᱚᱣᱟ ᱥᱟᱭᱤᱰ ᱛᱮ ᱦᱮᱡ ᱠᱟᱛᱮ ᱱᱚᱰᱮ ᱮᱰ ᱴᱩ ᱠᱟᱨᱴ ᱚᱞ ᱟᱠᱟᱱᱟ, ᱱᱚᱰᱮ ᱟᱯᱮ ᱥᱤᱞᱮᱠᱴ ᱟᱯᱮ ᱛᱤᱱᱟᱹᱜ ᱟᱯᱮ ᱯᱮ ᱠᱤᱨᱤᱧᱟ, ᱚᱱᱟ ᱯᱮ ᱥᱤᱞᱮᱠᱴᱟ᱾ ᱡᱩᱫᱤ 250 ml ᱠᱷᱟᱱ 600 ᱴᱟᱠᱟ, 500 ml ᱠᱷᱟᱱ ᱫᱚ 1099 ᱴᱟᱠᱟ, 1 ᱠᱮᱡᱤ ᱠᱷᱟᱱ ᱫᱚ 1999 ᱴᱟᱠᱟ᱾ ᱛᱚ ᱟᱯᱮ ᱛᱤᱱᱟᱹᱜ ᱢᱤᱫᱴᱤᱡ ᱪᱮ ᱵᱟᱨᱭᱟ ᱱᱚᱰᱮ ᱥᱤᱞᱮᱠᱴ ᱟᱯᱮ, ᱮᱸᱰᱮᱠᱷᱟᱱ ᱯᱮ ᱮᱰ ᱴᱩ ᱠᱟᱨᱴ ᱨᱮᱯᱮ ᱠᱞᱤᱠᱟ᱾ ᱮᱰ ᱴᱩ ᱠᱟᱨᱴ ᱨᱮᱯᱮ ᱠᱞᱤᱠᱟ, ᱮᱸᱰᱮᱠᱷᱟᱱ ᱛᱮ ᱟᱯᱮ ᱵᱷᱤᱭᱩ ᱠᱟᱨᱴ ᱨᱮᱯᱮ ᱠᱞᱤᱠᱟ᱾ ᱵᱷᱤᱭᱩ ᱠᱟᱨᱴ ᱨᱮ ᱠᱞᱤᱠ ᱞᱮᱠᱷᱟᱱ ᱟᱯᱮ ᱱᱚᱰᱮ 600 ᱴᱟᱠᱟ ᱮᱢ ᱦᱩᱭ ᱟᱯᱮ᱾ ᱚᱯᱰᱮᱴ ᱠᱟᱨᱰ ᱚᱞᱚᱜ ᱠᱟᱱᱟ᱾ ᱛᱚ ᱱᱚᱰᱮ ᱟᱯᱞᱟᱭ ᱠᱩᱯᱚᱱ, ᱟᱯᱮ ᱡᱩᱫᱤ ᱠᱩᱯᱚᱱ ᱯᱮ ᱧᱟᱢᱟ, ᱟᱯᱮ ᱠᱩᱯᱚᱱ ᱯᱮ ᱟᱯᱞᱟᱭ ᱠᱮ᱾ ᱯᱨᱚᱥᱤᱰ ᱴᱩ ᱪᱮᱠᱟᱣᱩᱴ ᱨᱮᱯᱮ ᱠᱞᱤᱠᱟ᱾ ᱛᱚ ᱱᱚᱰᱮ ᱟᱯᱮ ᱟᱭᱰᱤ ᱵᱟᱯᱮ ᱵᱮᱱᱟᱣ ᱟᱠᱟᱫ ᱥᱮ ᱟᱭᱰᱤ ᱵᱮᱱᱟᱣ ᱦᱩᱭ ᱟᱯᱮᱭᱟ᱾ ᱱᱚᱰᱮ ᱠᱞᱤᱠ here two login ᱚᱞ ᱠᱚᱜᱼᱟ᱾ ᱱᱚᱰᱮ ᱟᱯᱮᱭᱟᱜ ᱤᱭᱩᱡᱟᱨ ᱱᱮᱢ ᱵᱟ ᱡᱤᱢᱮᱞ ᱟᱭᱰᱤ, ᱮᱸᱰᱮ ᱠᱷᱚᱱ ᱛᱮ ᱯᱟᱥᱣᱟᱨᱰ᱾ ᱛᱚ ᱟᱯᱮ ᱵᱤᱞᱤᱝ ᱰᱤᱴᱮᱞ ᱱᱚᱰᱮ ᱞᱟᱛᱟᱨ ᱯᱮ ᱮᱢᱟ᱾ ᱛᱚ ᱱᱚᱣᱟ ᱚᱠᱟ ᱚᱠᱟ ᱥᱴᱮᱴ ᱟᱵᱷᱮᱞᱮᱵᱚᱞ ᱢᱮᱱᱟᱜᱼᱟ? ᱛᱚ ᱩᱲᱤᱥᱥᱟ ᱦᱚᱸ ᱢᱮᱱᱟᱜᱼᱟ, ᱚᱞ ᱤᱱᱰᱤᱭᱟ ᱨᱮ ᱱᱚᱣᱟ ᱟᱯᱮ ᱯᱮ ᱠᱞᱤᱠᱟ᱾ ᱛᱚ ᱯᱷᱳᱱᱯᱮ ᱦᱚᱸ ᱢᱮᱱᱟᱜᱼᱟ, ᱠᱮᱥ ᱚᱱ ᱰᱮᱞᱤᱵᱷᱟᱨᱤ ᱦᱚᱸ ᱢᱮᱱᱟᱜᱼᱟ᱾ ᱛᱚ ᱟᱯᱮ ᱚᱠᱟ ᱯᱮ ᱪᱩᱡᱟ, ᱚᱱᱟ ᱟᱯᱮ ᱪᱮᱛᱟᱱ ᱨᱮᱜᱮ ᱠᱟᱛᱷᱟ᱾ ᱛᱚ ᱟᱯᱮ ᱱᱚᱰᱮ ᱞᱚᱜᱤᱱ ᱟᱭᱰᱤ ᱯᱮ ᱮᱢᱟ, ᱮᱸᱰᱮ ᱠᱷᱚᱱ ᱛᱮ ᱵᱤᱞ ᱮᱰᱨᱮᱥ ᱯᱮ ᱮᱢᱟ᱾ ᱟᱨ ᱱᱚᱰᱮ ᱥᱤᱞᱮᱠᱴ ᱟᱯᱮ ᱠᱮᱥ ᱚᱱ ᱰᱮᱞᱤᱵᱷᱟᱨᱤ, ᱚᱱᱟᱨᱮ ᱥᱤᱞᱮᱠᱴ ᱠᱟᱛᱮ ᱯᱞᱮᱥ ᱚᱨᱰᱟᱨ ᱨᱮᱯᱮ ᱠᱞᱤᱠᱟ᱾ ᱛᱚ ᱯᱞᱮᱥ ᱚᱨᱰᱟᱨ ᱨᱮᱯᱮ ᱠᱞᱤᱠ ᱠᱮᱫ ᱛᱟᱭᱚᱢ ᱟᱯᱮ ᱴᱷᱮᱱ ᱦᱤᱡᱩᱜᱼᱟ, ᱦᱮᱡ ᱮᱱ ᱛᱟᱭᱚᱢ ᱟᱯᱮ ᱨᱤᱥᱤᱵᱷ ᱟᱯᱮ, ᱨᱤᱥᱤᱵᱷ ᱠᱮᱫ ᱛᱟᱭᱚᱢ ᱟᱯᱮ ᱠᱮᱥ ᱯᱮ ᱮᱢᱟ, ᱤᱱᱟᱹ ᱯᱚᱨᱮ ᱟᱯᱮ ᱯᱮ ᱤᱭᱩᱡᱟ᱾ ᱛᱚ ᱚᱸᱰᱮ ᱚᱱᱟ ᱠᱷᱩᱲᱟᱹ ᱨᱮᱜᱮ ᱛᱟᱦᱮᱸ ᱠᱚᱜᱼᱟ ᱟᱯᱮ ᱪᱮᱫ ᱞᱮᱠᱟ ᱯᱮ ᱤᱭᱩᱡᱟ ᱢᱮᱱᱛᱮ᱾ ᱛᱚ ᱟᱯᱮ ᱢᱤᱥᱳ ᱨᱮᱦᱚᱸ ᱯᱮ ᱞᱟᱜᱟᱣ ᱠᱮᱭᱟ, ᱡᱤᱱᱤᱥ ᱚᱠᱟ ᱛᱟᱯᱮ ᱵᱟᱭ ᱚᱰᱚᱠᱚᱜ ᱠᱟᱱᱟ᱾ ᱟᱨ ᱟᱯᱮ ᱡᱩᱫᱤ ᱪᱟᱰᱨᱟ ᱟᱠᱟᱱᱟ ᱯᱮ, ᱪᱟᱰᱨᱟ ᱵᱚᱦᱚᱜ ᱨᱮᱦᱚᱸ ᱟᱯᱮ ᱯᱮ ᱞᱟᱜᱟᱣ ᱠᱮᱭᱟ᱾ ᱟᱨ ᱟᱯᱮ ᱩᱵ ᱡᱩᱫᱤ ᱡᱤᱞᱤᱧ ᱥᱟᱱᱟ ᱯᱮᱭᱟ, ᱟᱯᱮ ᱜᱤᱫᱽᱨᱟᱹᱣᱟᱜ ᱩᱵ ᱦᱚᱸ ᱡᱤᱞᱤᱧ ᱥᱟᱱᱟ ᱯᱮᱭᱟ, ᱡᱟᱦᱟᱸᱭᱟᱜ ᱩᱵ ᱜᱮ ᱟᱯᱮ ᱡᱩᱫᱤ ᱡᱤᱞᱤᱧ ᱥᱟᱱᱟ ᱯᱮᱭᱟ, ᱟᱯᱮ ᱡᱤᱞᱤᱧ ᱠᱟᱛᱮ ᱱᱚᱣᱟ ᱞᱟᱜᱟᱣ ᱟᱯᱮ᱾ ᱡᱟᱹᱥᱛᱤ ᱵᱟᱲᱟᱭ ᱞᱟᱹᱜᱤᱫ ᱠᱷᱟᱱ ᱟᱯᱮ ᱱᱚᱰᱮ ᱠᱚᱱᱴᱟᱠᱴ ᱫᱟᱲᱮᱭᱟᱜᱼᱟ ᱯᱮ, ᱡᱟᱦᱟᱸ ᱯᱷᱳᱱ ᱱᱚᱢᱵᱚᱨ ᱱᱚᱰᱮ ᱥᱳᱭᱮᱫᱼᱟᱭ᱾ ᱟᱨ ᱟᱯᱮ ᱡᱩᱫᱤ ᱯᱷᱞᱤᱯᱠᱟᱨᱴ ᱠᱷᱚᱱᱟᱜ ᱡᱩᱫᱤ ᱟᱯᱮ ᱚᱨᱰᱟᱨ ᱥᱟᱱᱟ ᱯᱮᱭᱟ, ᱛᱚ ᱦᱮᱡ ᱮᱱᱟ ᱯᱮ ᱯᱷᱞᱤᱯᱠᱟᱨᱴ ᱨᱮ᱾ ᱱᱚᱰᱮ ᱫᱚ ᱟᱯᱮ ᱯᱮ ᱮᱢᱟ 500 ml ᱠᱷᱟᱱ ᱫᱚ 986 ᱴᱟᱠᱟ ᱯᱮ ᱮᱢᱟ, ᱱᱚᱣᱟ ᱦᱚᱸ ᱯᱷᱨᱤ ᱰᱮᱞᱤᱵᱷᱟᱨᱤ᱾ ᱛᱚ ᱟᱯᱮ ᱪᱮᱫ ᱯᱮ ᱪᱤᱠᱟᱹᱭᱟ? ᱟᱯᱮ ᱵᱟᱭ ᱱᱟᱣ ᱨᱮᱯᱮ ᱠᱞᱤᱠᱟ᱾ ᱮᱸᱰᱮ ᱠᱷᱚᱱ ᱛᱮ ᱟᱯᱮ ᱱᱚᱰᱮ ᱠᱚᱱᱴᱤᱱᱤᱭᱩ ᱨᱮᱯᱮ ᱠᱞᱤᱠᱟ᱾ ᱛᱚ ᱱᱚᱰᱮ ᱫᱚ ᱟᱯᱮ ᱠᱮᱥ ᱚᱱ ᱰᱮᱞᱤᱵᱷᱟᱨᱤ ᱫᱚ ᱯᱷᱞᱤᱯᱠᱟᱨᱴ ᱫᱚ ᱵᱟᱭ ᱮᱢᱟ ᱯᱮᱭᱟ᱾ ᱛᱚ ᱟᱯᱮ ᱪᱮᱫ ᱞᱮᱠᱟ ᱱᱚᱣᱟ ᱵᱷᱤᱰᱤᱭᱳ ᱯᱮ ᱵᱩᱡᱷᱟᱹᱣ ᱠᱮᱭᱟ, ᱟᱯᱮ ᱠᱚᱢᱮᱱᱴ ᱵᱚᱠᱥ ᱨᱮ ᱠᱚᱢᱮᱱᱴ ᱢᱟ᱾ ᱟᱨ ᱚᱠᱚᱭ ᱠᱚ ᱥᱟᱱᱛᱟᱲᱤ ᱠᱨᱤᱥᱤ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ, ᱥᱟᱵᱥᱠᱨᱟᱭᱤᱵ ᱯᱮ ᱠᱞᱤᱠ ᱢᱟ ᱟᱨ ᱵᱷᱤᱭᱩ ᱠᱚ ᱚᱱᱛᱮ ᱨᱟᱠᱟᱵ ᱢᱟ᱾ ᱢᱟ ᱛᱚᱵᱮ᱾